ᱵᱟᱡᱟᱜ ᱠᱟᱱᱟ᱾ ᱛᱮᱦᱮᱧ ᱱᱤᱭᱟᱹ ᱜᱤᱧ ᱢᱮᱱᱫᱟ, ᱛᱮᱦᱮᱧ ᱡᱟᱦᱟᱸᱭ ᱜᱮ ᱦᱟᱺᱰᱤ ᱯᱮ ᱛᱤᱠᱤᱭᱟ, ᱟᱞᱚᱯᱮ ᱮᱢᱟᱭᱟ ᱫᱟᱭᱟ ᱠᱟᱛᱮ᱾ ᱛᱮᱦᱮᱧ ᱟᱞᱮ ᱚᱲᱟᱜ ᱨᱮ ᱟᱹᱰᱤ ᱟᱸᱴ ᱠᱚᱥᱴᱚ ᱦᱩᱭᱩᱜ ᱠᱟᱱᱟ᱾ ᱛᱮᱦᱮᱧ ᱟᱹᱰᱤ ᱟᱸᱴ ᱜᱮ, ᱱᱚᱜᱼᱚᱭ ᱧᱮᱞ ᱯᱮ, 2ᱴᱟ ᱵᱟᱡᱟᱜ ᱠᱟᱱᱟ, ᱛᱮᱦᱮᱧ ᱱᱤᱛ ᱦᱚᱸ ᱵᱟᱭ ᱛᱷᱤᱨᱚᱜ ᱠᱟᱱᱟ, ᱱᱤᱛ ᱦᱚᱸ ᱮᱜᱮᱨᱮᱫ ᱞᱤᱧ ᱜᱮᱭᱟᱭ, ᱮᱜᱮᱨᱮᱫ ᱞᱤᱧ ᱜᱮᱭᱟᱭ, ᱮᱜᱮᱨᱮᱫ ᱞᱤᱧ ᱜᱮᱭᱟᱭ ᱟᱹᱞᱤᱧ ᱜᱮ ᱛᱮᱦᱮᱧ᱾ ᱩᱱᱟᱹᱜ ᱥᱮᱛᱟ ᱫᱚ ᱩᱱᱟᱹᱜ ᱤᱭᱟᱹ ᱫᱚ᱾ ᱛᱮᱦᱮᱧ ᱤᱧ ᱛᱩᱫᱩᱜ ᱠᱷᱟᱡ ᱱᱩᱭ ᱠᱷᱟᱹᱛᱤᱨ ᱛᱮᱜᱮᱧ ᱛᱩᱫᱩᱜᱼᱟ᱾ ᱛᱮᱦᱮᱧ ᱱᱚᱣᱟ ᱵᱷᱤᱰᱤᱭᱳ ᱡᱟᱫᱟ ᱥᱮ ᱡᱟᱫᱟ ᱯᱮ ᱥᱮᱭᱟᱨᱟ᱾ ᱛᱮᱦᱮᱧ ᱪᱮᱫ ᱞᱮᱠᱟᱭ ᱚᱛᱛᱟᱪᱟᱨᱤᱧ ᱠᱟᱱᱟ, ᱛᱮᱦᱮᱧ ᱥᱚᱨᱠᱟᱨ ᱴᱷᱮᱱ ᱫᱷᱟᱹᱨᱤᱡ ᱡᱮᱢᱚᱱ ᱪᱟᱞᱟᱜ ᱱᱚᱣᱟ ᱵᱷᱤᱰᱤᱭᱳ᱾ ᱛᱮᱦᱮᱧ ᱪᱮᱫ ᱩᱱᱟᱹᱜ ᱦᱟᱨᱚᱱ ᱠᱚᱥᱴᱚᱭ ᱮᱢᱟᱣᱟᱫᱤᱧ ᱠᱟᱱᱟ᱾ ᱛᱮᱦᱮᱧ ᱜᱚᱴᱟ ᱧᱤᱫᱟᱹ ᱜᱚᱴᱟ ᱴᱷᱮᱱ ᱨᱚᱲᱮᱫ ᱞᱤᱧᱟ ᱵᱟᱝ᱾ ᱛᱮᱦᱮᱧ ᱤᱧ ᱛᱮᱫᱚ ᱤᱧ ᱫᱚ ᱵᱟᱹᱧ ᱦᱮᱡ ᱟᱠᱟᱱᱟ, ᱛᱮᱦᱮᱧ ᱟᱹᱜᱩ ᱠᱟᱹᱫᱤᱧ ᱨᱮᱜᱮ ᱵᱟᱝ ᱠᱚ ᱦᱮᱡ ᱟᱠᱟᱱᱟ, ᱛᱮᱦᱮᱧ ᱤᱧ ᱛᱮᱜᱮᱧ ᱦᱮᱡ ᱠᱚᱜᱼᱟ᱾ ᱥᱚᱵ ᱠᱷᱚᱱᱟᱜ ᱜᱩᱡᱩᱜ ᱢᱮ᱾ ᱟᱹᱰᱤ ᱠᱚᱥᱴᱚ, ᱚᱠᱚᱭ ᱚᱲᱟᱜ ᱨᱮ ᱦᱟᱺᱰᱤ ᱠᱚ ᱧᱩᱭᱟ ᱥᱟᱹᱨᱤ ᱜᱮ, ᱩᱱᱠᱩ ᱚᱲᱟᱜ ᱨᱮᱫᱚ ᱟᱹᱰᱤ ᱠᱚᱥᱴᱚ ᱜᱮ ᱦᱩᱭᱩᱜ ᱠᱟᱱᱟ᱾ ᱛᱮᱦᱮᱧ ᱮᱱᱦᱚᱸ ᱦᱟᱺᱰᱤ ᱛᱤᱠᱤ ᱦᱚᱲ ᱵᱟᱠᱚ ᱢᱮᱱᱟ᱾ ᱛᱮᱦᱮᱧ ᱦᱟᱺᱰᱤ